ᱚᱞ ᱯᱟᱲᱦᱟᱣ ᱠᱟᱛᱮ ᱫᱚ ᱟᱞᱚᱯᱮ ᱩᱭᱦᱟᱹᱨ ᱢᱟ, ᱤᱧ ᱫᱚ ᱛᱮᱦᱮᱧ ᱥᱟᱱᱛᱟᱲ ᱠᱟᱹᱱᱟᱹᱧ, ᱱᱚᱣᱟ ᱴᱟᱢᱟᱠᱤᱧ ᱨᱮᱜᱟ, ᱱᱚᱣᱟ ᱪᱚᱲᱪᱩᱲᱤᱧ ᱨᱮᱜᱟ, ᱞᱮᱯᱷᱟᱣᱟᱜ ᱠᱟᱱ ᱜᱤᱭᱟᱹᱧ, ᱱᱚᱣᱟ ᱛᱤᱧ ᱠᱟᱪᱟ ᱵᱟᱸᱫᱮᱭᱟ, ᱵᱟᱝᱟ, ᱤᱧᱤᱧ ᱚᱞ ᱟᱠᱟᱫ ᱟᱹᱧ, ᱢᱟᱨᱟᱝ ᱢᱟᱨᱟᱝ ᱪᱟᱹᱠᱨᱤᱧ ᱫᱩᱲᱩᱵ ᱟᱠᱟᱱᱟ, ᱱᱚᱜᱼᱚ ᱱᱟ ᱩᱭᱦᱟᱹᱨ ᱟᱞᱚᱯᱮ ᱫᱚᱦᱚᱭ ᱢᱟ᱾ ᱟᱢᱟᱜ ᱡᱟᱱᱟᱢᱟᱜ, ᱡᱟᱹᱛᱟᱜ, ᱞᱟᱭᱼᱞᱟᱠᱪᱟᱨ, ᱱᱚᱣᱟ ᱠᱚ ᱩᱭᱦᱟᱹᱨ ᱨᱮ ᱛᱟᱦᱮᱱ ᱢᱟ᱾ ᱢᱤᱫ ᱫᱤᱱ ᱦᱤᱞᱳᱜ ᱟᱵᱚ ᱱᱚᱣᱟ ᱫᱷᱟᱹᱨᱛᱤ ᱨᱮ ᱟᱵᱚ ᱦᱚᱲ ᱞᱮᱠᱟ ᱜᱮᱵᱚ ᱛᱟᱦᱮᱱᱟ᱾ ᱛᱮᱦᱮᱧ ᱱᱩᱠᱤᱱ ᱜᱚᱢᱠᱮ ᱛᱟᱹᱠᱤᱱ ᱤᱧ ᱥᱟᱨᱦᱟᱣ ᱠᱤᱱᱟ᱾ ᱵᱤᱪᱟᱹᱨ ᱨᱮᱱᱟᱜ ᱥᱩᱢᱩᱝ ᱵᱟᱝᱟ, ᱵᱟᱹᱞᱤᱧ ᱞᱟᱹᱭ ᱫᱟᱲᱮᱭᱟᱜᱼᱟ᱾ ᱱᱤᱛᱚᱜ ᱦᱚᱸ ᱟᱹᱠᱤᱱᱟᱜ ᱚᱱᱟ ᱩᱭᱦᱟᱹᱨ ᱢᱮᱱᱟᱜ ᱜᱮᱭᱟ, ᱟᱹᱠᱤᱱ ᱵᱟᱧᱪᱟᱣ ᱫᱚᱦᱚ ᱟᱠᱟᱫ ᱜᱮᱭᱟ᱾ ᱟᱫᱚ ᱛᱮᱦᱮᱧ ᱱᱤᱛᱚᱜ ᱢᱟᱯᱟᱱ ᱫᱤᱥᱚᱢ ᱤᱧ ᱪᱟᱞᱟᱜᱼᱟ᱾ ᱢᱟᱯᱟᱱ ᱠᱚᱣᱟᱜ ᱟᱹᱛᱩ ᱫᱤᱥᱚᱢ ᱨᱮ ᱨᱚᱲ ᱵᱟᱝ ᱩᱰᱩᱠᱚᱜ ᱠᱟᱱᱟ, ᱟᱠᱚᱣᱟᱜ ᱠᱟᱹᱢᱤ ᱠᱟᱡᱽ ᱵᱟᱠᱚ ᱴᱷᱤᱠᱟᱹ ᱫᱚᱦᱚ ᱠᱟᱱᱟ᱾ ᱱᱟᱭᱠᱮ ᱪᱮᱫ ᱮ ᱪᱤᱠᱟᱹᱭᱟ, ᱢᱟᱹᱡᱷᱤ ᱪᱮᱫ ᱮ ᱪᱤᱠᱟᱹᱭᱟ, ᱜᱚᱰᱮᱛᱟᱜ ᱠᱟᱹᱢᱤ ᱛᱟᱭ ᱪᱮᱫ, ᱯᱟᱨᱟᱱᱤᱠᱟᱜ ᱠᱟᱹᱢᱤ ᱛᱟᱭ ᱪᱮᱫ, ᱚᱱᱟ ᱵᱟᱝ ᱠᱚ ᱵᱟᱲᱟᱭ ᱟᱠᱟᱫᱼᱟ᱾ ᱢᱮᱱᱠᱷᱟᱱ ᱱᱤᱛᱚᱜ ᱢᱟ ᱚᱞᱚᱜ ᱯᱟᱲᱦᱟᱜ ᱡᱩᱜᱽ ᱠᱚ ᱥᱮᱴᱮᱨ ᱮᱱᱟ ᱠᱚ, ᱢᱟᱹᱡᱷᱤ ᱢᱟᱯᱟᱡᱷᱤ ᱢᱟ ᱠᱚ ᱫᱟᱱᱟᱝ ᱪᱟᱵᱟᱭᱮᱱᱟ᱾ ᱟᱵᱚ ᱞᱮᱠᱟ ᱨᱟᱯᱟᱜ ᱠᱩᱲᱤ ᱠᱚᱲᱟ ᱠᱚᱜᱮ ᱢᱤᱫ ᱫᱤᱱ ᱦᱤᱞᱳᱜ ᱱᱚᱣᱟ ᱟᱹᱛᱩ ᱫᱤᱥᱚᱢ ᱞᱟᱹᱣᱲᱤᱭᱟᱹ ᱠᱚ ᱦᱩᱭ ᱫᱟᱲᱮᱭᱟᱜᱼᱟ᱾ ᱩᱱᱠᱩ ᱡᱩᱫᱤ ᱛᱮᱦᱮᱧ ᱢᱟᱹᱡᱷᱤᱭᱟᱜ ᱠᱟᱛᱷᱟ ᱵᱟᱭ ᱵᱟᱲᱟᱭᱟ, ᱱᱟᱭᱠᱮ